ᱡᱚᱦᱟᱨ ᱜᱮ ᱜᱟᱛᱮ ᱠᱚ, ᱠᱟᱹᱴᱤᱡ ᱵᱮᱞᱟ ᱨᱮ ᱟᱹᱛᱩ ᱨᱮᱱᱟᱜ ᱫᱚᱠᱟᱱ ᱨᱮ ᱥᱮ ᱮᱥᱴᱤᱰᱤ ᱵᱩᱛᱷ ᱨᱮ ᱟᱯᱮ ᱡᱚᱛᱚ ᱦᱚᱲ ᱜᱮ ᱴᱮᱞᱤᱯᱷᱳᱱ ᱫᱚᱯᱮ ᱧᱮᱞ ᱵᱟᱲᱟ ᱟᱠᱟᱫ ᱜᱮᱭᱟ᱾ ᱟᱯᱮ ᱠᱤᱯᱮ ᱵᱟᱲᱟᱭᱟ ᱡᱮ ᱱᱚᱣᱟ ᱴᱮᱞᱤᱯᱷᱳᱱ ᱚᱠᱚᱭ ᱡᱩᱛ ᱠᱟᱫᱟᱭ ᱥᱮ ᱱᱚᱣᱟ ᱴᱮᱞᱤᱯᱷᱳᱱ ᱛᱟᱭᱱᱚᱢ ᱨᱮ ᱚᱠᱚᱭ ᱠᱚᱣᱟᱜ ᱛᱤ ᱛᱟᱦᱮᱸ ᱞᱮᱱᱟ? ᱛᱚ ᱚᱱᱟ ᱠᱚ ᱡᱚᱛᱚ ᱵᱤᱥᱚᱭ ᱛᱮᱵᱚ ᱜᱟᱞᱢᱟᱨᱟᱣᱟ ᱛᱮᱦᱮᱧ ᱱᱚᱣᱟ ᱵᱷᱤᱰᱤᱭᱳ ᱨᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ ᱡᱟᱦᱟᱱᱟᱜ ᱜᱮ ᱟᱵᱤᱥᱠᱟᱨ ᱛᱟᱭᱱᱚᱢ ᱨᱮ ᱟᱭᱢᱟ ᱵᱳᱭᱜᱟᱱᱤᱠ ᱟᱨ ᱤᱧᱡᱤᱱᱤᱭᱟᱨᱤᱝ ᱠᱚᱣᱟᱜ ᱠᱩᱨᱩᱢᱩᱴᱩ ᱛᱟᱦᱮᱱᱟ᱾ 1876 ᱥᱟᱞ ᱨᱮ ᱟᱞᱮᱠᱡᱟᱱᱰᱟᱨ ᱜᱨᱟᱢ ᱵᱮᱞ ᱴᱮᱞᱤᱯᱷᱳᱱᱮ ᱡᱩᱛ ᱞᱮᱫᱟᱭ᱾ ᱛᱚᱵᱮ ᱮᱛᱚᱦᱚᱵ ᱠᱷᱚᱡ ᱵᱚ ᱵᱟᱰᱟᱭ ᱠᱟᱜ ᱞᱮᱜᱮ᱾ 1650 ᱥᱟᱞ ᱨᱮ ᱨᱚᱵᱟᱨᱴ ᱦᱩᱠ ᱧᱩᱛᱩᱢ ᱢᱤᱫ ᱵᱳᱭᱜᱟᱱᱤᱠ ᱥᱯᱨᱤᱝ ᱴᱮᱞᱤᱯᱷᱳᱱᱮ ᱡᱩᱛ ᱞᱮᱫᱟᱭ᱾ ᱱᱚᱣᱟ ᱫᱚ ᱢᱤᱫᱴᱮᱡ ᱛᱟᱨ ᱨᱮ ᱵᱟᱨᱭᱟ ᱢᱩᱪᱟᱹᱫ ᱨᱮ ᱵᱟᱨᱭᱟ ᱫᱷᱟᱛᱩᱵᱚ ᱨᱤᱠᱥ ᱞᱟᱜᱟᱣ ᱠᱟᱛᱮ ᱢᱤᱫ ᱥᱟ ᱱᱟᱠᱷᱟ ᱨᱮ ᱦᱚᱲ ᱠᱚ ᱨᱚᱲᱮᱫ ᱠᱟᱱ ᱛᱟᱦᱮᱱᱟ ᱟᱨ ᱢᱤᱫ ᱥᱟ ᱱᱟᱠᱷᱟ ᱨᱮ ᱦᱚᱲᱮ ᱟᱸᱡᱚᱢᱮᱫ ᱠᱟᱱ ᱛᱟᱦᱮᱱᱟᱭ᱾ ᱱᱮᱛᱟᱨ ᱟᱭᱢᱟ ᱠᱟᱹᱴᱤᱡ ᱜᱤᱫᱽᱨᱟᱹ ᱴᱤᱱ ᱨᱮᱱᱟᱜ ᱴᱷᱚᱸᱜᱟ ᱞᱟᱜᱟᱣ ᱠᱟᱛᱮ ᱱᱚᱝᱠᱟᱱᱟᱜ ᱥᱤᱥᱴᱮᱢ ᱫᱤᱭᱮ ᱴᱮᱞᱤᱯᱷᱳᱱ ᱠᱚ ᱜᱟᱛᱮᱜ ᱜᱮᱭᱟ᱾ ᱚᱱᱟ ᱯᱚᱨ 1816 ᱥᱟᱞ ᱨᱮ ᱯᱷᱨᱟᱱᱥᱤᱥ ᱨᱳᱞᱟᱱᱰᱤᱥ ᱤᱞᱮᱠᱴᱨᱚᱱᱤᱠ ᱴᱮᱞᱤᱜᱨᱟᱯᱷ ᱧᱩᱛᱩᱢ ᱢᱤᱫᱴᱮᱱ ᱡᱚᱱᱛᱨᱚᱭ ᱟᱵᱤᱥᱠᱟᱨ ᱞᱮᱫᱟᱭ᱾ ᱱᱚᱣᱟ ᱤᱞᱮᱠᱴᱨᱚ ᱡᱚᱱᱛᱨᱚ ᱥᱟᱦᱟᱡᱽᱡᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱥᱮ ᱟᱹᱰᱤ ᱡᱷᱟᱹᱞ ᱦᱚᱸ ᱟᱹᱰᱤ ᱛᱟᱲᱟᱛᱟᱲᱤ ᱠᱟᱛᱷᱟ ᱪᱟᱞᱟᱜ ᱠᱟᱱ ᱛᱟᱦᱮᱱᱟ᱾ ᱛᱚᱵᱮ ᱱᱚᱣᱟ ᱡᱚᱱᱛᱨᱚ ᱨᱮᱱᱟᱜ ᱢᱤᱫᱴᱮᱱ ᱚᱥᱩᱵᱤᱫᱷᱟ ᱛᱟᱦᱮᱸ ᱞᱮᱱᱟ, ᱱᱚᱣᱟ ᱨᱮ ᱢᱤᱫᱴᱮᱱ ᱠᱷᱚᱱ ᱡᱟᱹᱥᱛᱤ ᱠᱟᱛᱷᱟ ᱵᱟᱝ ᱪᱟᱞᱟᱜ ᱠᱟᱱ ᱛᱟᱦᱮᱱᱟ᱾ 1861 ᱥᱟᱞ ᱨᱮ ᱡᱟᱨᱢᱟᱱᱤ ᱨᱮᱱ ᱤᱧᱡᱤᱱᱤᱭᱟᱨᱤᱝ ᱡᱚᱱ ᱯᱷᱤᱞᱤᱯ ᱨᱤᱥ ᱴᱮᱞᱤᱯᱷᱳᱱᱮ ᱟᱵᱤᱥᱠᱟᱨ ᱠᱮᱜᱼᱟᱭ᱾ ᱤᱞᱮᱠᱴᱨᱚᱱᱤᱠ ᱢᱟᱫᱽᱫᱷᱚᱢ ᱫᱤᱭᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱱᱚᱣᱟ ᱠᱟᱛᱷᱟ ᱯᱟᱥᱱᱟᱜ ᱠᱟᱱ ᱛᱟᱦᱮᱱᱟ᱾ ᱱᱚᱣᱟ ᱡᱚᱱᱛᱨᱚ ᱨᱮᱱᱟᱝ ᱠᱟᱛᱷᱟ ᱠᱚᱫᱚ ᱥᱟᱯᱟ ᱵᱟᱝ ᱟᱸᱡᱚᱢᱚᱜ ᱠᱟᱱ ᱛᱟᱦᱮᱱᱟ᱾ ᱱᱚᱣᱟ ᱯᱚᱨ 1871 ᱥᱟᱞ ᱨᱮ ᱤᱴᱟᱞᱤ ᱨᱮᱱ ᱵᱳᱭᱜᱟᱱᱤᱠ ᱮᱱᱴᱚᱱᱤ ᱢᱤᱣᱪᱤ ᱢᱤᱫᱴᱮᱱ ᱢᱮᱥᱤᱱᱮ ᱟᱵᱤᱥᱠᱟᱨ ᱠᱮᱫᱟᱭ, ᱡᱟᱦᱟᱸ ᱫᱚ ᱥᱟᱣᱩᱱᱰ ᱴᱮᱞᱤᱜᱨᱟᱯᱷ ᱠᱚ ᱢᱮᱛᱟᱣᱟᱜ ᱠᱟᱱ ᱛᱟᱦᱮᱱᱟ᱾ ᱛᱚᱵᱮ ᱱᱚᱣᱟ ᱫᱚ ᱵᱮᱥᱤ ᱥᱩᱵᱤᱫᱷᱟ ᱵᱟᱝ ᱛᱟᱦᱮᱸ ᱠᱟᱱᱟ᱾ ᱚᱱᱟ ᱯᱚᱨᱮ ᱦᱮᱡ ᱮᱱᱟ ᱢᱟᱨᱟᱝ ᱵᱳᱭᱜᱟᱱᱤᱠ ᱟᱞᱮᱠᱡᱟᱱᱰᱟᱨ ᱜᱨᱟᱦᱟᱢ ᱵᱮᱞ᱾ 3 ᱢᱟᱨᱪ 1847 ᱥᱟᱞ ᱨᱮ ᱮᱰᱤᱱᱵᱨᱟ, ᱥᱠᱚᱴᱞᱮᱱᱰ ᱨᱮ ᱡᱟᱱᱟᱢ ᱞᱮᱱᱟ᱾ ᱜᱨᱟᱦᱟᱢ ᱵᱮᱞ ᱨᱮᱱ ᱟᱡ ᱜᱚᱜᱚ ᱟᱨ ᱟᱡ ᱵᱟᱹᱦᱩ ᱵᱟᱱᱟ ᱦᱚᱲ ᱜᱮ ᱠᱟᱹᱞᱤ ᱜᱮᱠᱤᱱ ᱛᱟᱦᱮᱸ ᱞᱮᱱᱟ, ᱞᱩᱛᱩᱨ ᱨᱮ ᱵᱟᱹᱠᱤᱱ ᱟᱸᱡᱚᱢ ᱧᱟᱢᱮᱫ ᱛᱟᱦᱮᱱᱟ᱾ ᱚᱱᱟ ᱠᱷᱟᱹᱛᱤᱨ ᱛᱮ ᱜᱨᱟᱦᱟᱢ ᱵᱮᱞ ᱫᱷᱚᱱᱤ ᱵᱤᱜᱽᱜᱟᱱ ᱵᱟ ᱥᱟᱭᱮᱱᱥ ᱚᱯᱷ ᱥᱟᱣᱩᱱᱰ ᱨᱮ ᱟᱹᱰᱤ ᱟᱸᱴ ᱟᱹᱰᱤ ᱟᱸᱴ ᱯᱟᱲᱦᱟᱜ ᱥᱚᱠ ᱛᱟᱦᱮᱸ ᱞᱮᱱ ᱛᱟᱭᱟ᱾ ᱟᱞᱮᱠᱡᱟᱱᱰᱟᱨ ᱜᱨᱟᱦᱟᱢ ᱵᱮᱞ ᱴᱮᱞᱤᱯᱷᱳᱱ ᱟᱵᱤᱥᱠᱟᱨ ᱥᱚᱢᱚᱭ ᱢᱤᱫ ᱦᱚᱲ ᱠᱟᱹᱢᱤ ᱨᱮ ᱫᱚᱦᱚ ᱞᱮᱫᱮᱭᱟ, ᱡᱟᱦᱟᱸᱭ ᱫᱚ ᱛᱷᱚᱢᱟᱥ ᱣᱟᱴᱥᱚᱱ ᱧᱩᱛᱩᱢ ᱛᱟᱦᱮᱸ ᱞᱮᱱ ᱛᱟᱭᱟ᱾ 1876 ᱥᱟᱞ ᱨᱮ ᱟᱞᱮᱠᱡᱟᱱᱰᱟᱨ ᱜᱨᱟᱦᱟᱢ ᱵᱮᱞ ᱴᱮᱞᱤᱯᱷᱳᱱ ᱡᱩᱛ ᱨᱮᱱᱟᱝ ᱯᱮᱴᱮᱱᱴ ᱮ ᱠᱚᱨᱟᱣ ᱦᱚᱪᱚ ᱠᱮᱫᱟᱭ᱾ ᱚᱱᱟ 2 ᱜᱷᱚᱱᱴᱟ ᱯᱚᱨ ᱜᱮ ᱟᱢᱮᱨᱤᱠᱟ ᱨᱮᱱ ᱢᱤᱫᱴᱮᱱ ᱵᱳᱭᱜᱟᱱᱤᱠ ᱜᱨᱟᱦᱟᱢ ᱵᱮᱞ ᱩᱯᱚᱨᱮ ᱠᱮᱥ ᱠᱮᱜᱼᱟᱭ᱾ ᱩᱱᱤᱭᱟᱜ ᱠᱟᱛᱷᱟ ᱫᱚ ᱛᱟᱦᱮᱸ ᱞᱮᱱᱟ ᱡᱮ ᱜᱨᱟᱦᱟᱢ ᱵᱮᱞ ᱩᱱᱤᱭᱟᱜ ᱟᱵᱤᱥᱠᱟᱨ ᱠᱩᱢᱵᱽᱲᱩ ᱠᱟᱫᱟᱭ᱾ ᱛᱚᱵᱮ ᱥᱩᱯᱨᱤᱢ ᱠᱳᱨᱴ ᱫᱚ ᱜᱨᱟᱦᱟᱢ ᱵᱮᱞ ᱥᱮᱱ ᱠᱷᱚᱱ ᱜᱮ ᱨᱟᱭ ᱫᱚᱭ ᱮᱢ ᱠᱮᱫᱟᱭ᱾ ᱜᱨᱟᱦᱟᱢ ᱵᱮᱞᱟᱜ ᱴᱮᱞᱤᱯᱷᱳᱱ ᱠᱳᱢᱯᱟᱱᱤ ᱨᱮᱱᱟᱜ ᱧᱩᱛᱩᱢ ᱫᱚ ᱛᱟᱦᱮᱸ ᱞᱮᱱ ᱛᱟᱭᱟ AT&T᱾ 1922 ᱥᱟᱞ ᱨᱮ ᱟᱞᱮᱠᱡᱟᱱᱰᱟᱨ ᱜᱨᱟᱦᱟᱢ ᱵᱮᱞ ᱵᱚᱸᱜᱟ ᱛᱟᱞᱟᱭᱮᱱᱟᱭ᱾ ᱩᱱᱤ ᱵᱚᱸᱜᱟ ᱛᱟᱞᱟ ᱠᱷᱟᱹᱛᱤᱨ ᱛᱮ ᱩᱛᱛᱚᱨ ᱟᱢᱮᱨᱤᱠᱟ ᱨᱮᱱ ᱴᱮᱞᱤᱜᱨᱟᱯᱷ ᱦᱚᱲ 2 ᱢᱤᱱᱤᱴ ᱞᱟᱹᱜᱤᱫ ᱴᱮᱞᱤᱯᱷᱳᱱ ᱠᱚ ᱵᱚᱱᱫᱚ ᱞᱮᱫᱼᱟ᱾ 1882 ᱥᱟᱞ ᱨᱮ ᱵᱨᱤᱴᱤᱥ ᱵᱷᱟᱨᱚᱛ ᱥᱟᱥᱚᱱ ᱥᱚᱢᱚᱭ ᱠᱳᱞᱠᱟᱛᱟ, ᱢᱟᱫᱽᱨᱟᱡᱽ, ᱵᱳᱢᱵᱟᱭ ᱨᱮ ᱴᱮᱞᱤᱯᱷᱳᱱ ᱨᱮᱱᱟᱜ ᱫᱚᱠᱟᱱ ᱠᱷᱩᱞᱟᱹᱣ ᱞᱮᱱᱟ᱾ ᱡᱟᱦᱟᱸᱭ ᱠᱚ ᱴᱮᱞᱤᱯᱷᱳᱱ ᱛᱮᱯᱮ ᱠᱚᱞ ᱵᱟᱲᱟ ᱟᱠᱟᱫ ᱠᱷᱟᱡ ᱠᱚᱢᱮᱱᱴ ᱛᱟᱵᱚᱱ ᱯᱮ᱾ ᱴᱮᱞᱤᱯᱷᱳᱱ ᱨᱮ ᱯᱩᱭᱞᱩ ᱵᱟᱨ ᱦᱮᱞᱳ ᱛᱷᱚᱢᱟᱥ ᱮᱰᱤᱥᱚᱱ ᱮ ᱞᱟᱹᱭ ᱞᱮᱫᱟᱭ᱾ ᱡᱚᱦᱟᱨ ᱜᱮ᱾